ᱡᱚᱦᱟᱨ, ᱤᱧ ᱢᱟᱭᱱᱚ ᱴᱩᱰᱩ᱾ ᱛᱮᱦᱮᱧ ᱟᱨ ᱢᱤᱫ ᱚᱱᱚᱬᱦᱮ ᱯᱟᱲᱦᱟᱣ ᱟᱸᱡᱚᱢ ᱟᱵᱚᱱᱟᱹᱧ᱾ ᱱᱚᱣᱟ ᱚᱱᱚᱬᱦᱮ ᱨᱮᱭᱟᱜ ᱧᱩᱛᱩᱢ ᱫᱚ ᱦᱩᱭᱩᱜ ᱠᱟᱱᱟ ᱟᱭᱳᱣᱟᱜ ᱫᱩᱞᱟᱹᱲ ᱟᱨ ᱟᱸᱥ᱾ ᱢᱤᱫ ᱮᱸᱜᱟᱛ ᱟᱡᱨᱤᱱ ᱡᱟᱱᱟᱢ ᱜᱤᱫᱽᱨᱟᱹ ᱠᱚ ᱚᱠᱟ ᱞᱮᱠᱟᱭ ᱫᱩᱞᱟᱹᱲ ᱠᱚᱣᱟ ᱟᱨ ᱩᱱᱠᱩ ᱴᱷᱮᱱ ᱠᱷᱚᱱ ᱚᱠᱟ ᱞᱮᱠᱟᱱ ᱟᱸᱥ ᱮ ᱫᱚᱦᱚᱭᱟ, ᱚᱱᱟᱜᱮ ᱱᱚᱣᱟ ᱚᱱᱚᱬᱦᱮ ᱦᱚᱛᱮ ᱛᱮᱧ ᱟᱸᱡᱚᱢ ᱟᱵᱚᱱᱟ᱾ ᱱᱚᱣᱟ ᱚᱱᱚᱬᱦᱮ ᱨᱮ ᱟᱭᱳ ᱥᱩᱢᱩᱝ ᱜᱮ ᱚᱞ ᱟᱠᱟᱱᱟ, ᱤᱠᱷᱟᱹᱱ ᱟᱭᱳ ᱥᱟᱶᱨᱮ ᱵᱟᱵᱟ ᱦᱚᱸ ᱢᱮᱱᱟᱭ ᱜᱮᱭᱟ᱾ ᱱᱚᱣᱟ ᱫᱷᱟᱹᱨᱛᱤ ᱯᱩᱨᱤ ᱨᱮ ᱢᱤᱫ ᱦᱚᱲ ᱟᱡᱨᱤᱱ ᱟᱭᱳ ᱵᱟᱵᱟ ᱠᱷᱚᱱ ᱵᱟᱹᱲᱛᱤ ᱫᱚ ᱟᱨ ᱚᱠᱚᱭ ᱦᱚᱸ ᱵᱟᱠᱚ ᱫᱩᱞᱟᱹᱲᱮᱭᱟ᱾ ᱡᱟᱱᱟᱢ ᱛᱟᱨᱟ ᱠᱷᱚᱱ ᱛᱤᱱᱟᱹᱝ ᱫᱩᱞᱟᱹᱲ, ᱛᱤᱱᱟᱹᱝ ᱦᱟᱨᱠᱮᱛ ᱥᱟᱥᱮᱛ ᱛᱮᱠᱤᱱ ᱦᱟᱨᱟ ᱵᱩᱨᱩᱭᱮᱭᱟ᱾ ᱟᱡ ᱛᱤᱱ ᱡᱚᱦᱚᱜ ᱜᱤᱫᱽᱨᱟᱹ ᱜᱮ ᱛᱟᱦᱮᱱᱟ, ᱟᱭᱳ ᱵᱟᱵᱟ ᱦᱚᱸᱠᱤᱱ ᱜᱤᱫᱽᱨᱟᱹ ᱨᱩᱣᱟᱹᱲ ᱠᱚᱜᱼᱟ᱾ ᱦᱟᱨᱟ ᱵᱩᱨᱩ ᱠᱟᱛᱮ ᱛᱤᱱ ᱡᱚᱦᱚᱜ ᱦᱚᱯᱚᱱ ᱢᱤᱫ ᱰᱚᱸᱰᱮᱠ ᱞᱟᱹᱜᱤᱫ ᱦᱚᱸ ᱚᱲᱟᱜ ᱠᱷᱚᱱ ᱵᱟᱦᱨᱮ ᱡᱩᱫᱤ ᱪᱟᱞᱟᱜᱼᱟᱭ, ᱟᱡ ᱥᱟᱶᱨᱮ ᱟᱹᱠᱤᱱᱟᱜ ᱢᱮᱫ ᱨᱮᱭᱟᱜ ᱢᱟᱨᱥᱟᱞ ᱟᱨ ᱢᱚᱪᱟ ᱨᱮᱭᱟᱜ ᱢᱩᱞᱩᱡ ᱦᱚᱸᱭ ᱤᱫᱤ ᱛᱟᱨᱟ ᱟᱠᱟᱫ ᱞᱮᱠᱟᱜᱮ ᱜᱷᱟᱱᱮ ᱜᱷᱟᱱᱮ ᱟᱡᱟᱜ ᱨᱩᱣᱟᱹᱲ ᱦᱚᱨ ᱜᱮ ᱠᱚᱭᱚᱜ ᱨᱮᱠᱤᱱ ᱛᱟᱦᱮᱱᱟ᱾ ᱱᱚᱝᱠᱟ ᱜᱮ ᱚᱞ ᱯᱟᱲᱦᱟᱣ ᱠᱟᱛᱮ ᱛᱤᱱ ᱡᱚᱦᱚᱜ ᱵᱟᱡᱟᱨ ᱫᱤᱥᱚᱢ ᱨᱮ ᱪᱟᱹᱠᱨᱤᱭᱟ, ᱠᱟᱹᱢᱤ ᱨᱮᱭᱟᱜ ᱵᱷᱤᱲ ᱠᱷᱟᱹᱛᱤᱨ ᱡᱟᱱᱟᱢ ᱚᱲᱟᱜ ᱴᱷᱤᱠ ᱴᱟᱭᱤᱢ ᱨᱮ ᱡᱩᱫᱤ ᱵᱟᱭ ᱨᱩᱣᱟᱹᱲ ᱫᱟᱲᱮᱭᱟᱜ ᱠᱟᱱᱟ, ᱱᱚᱝᱠᱟᱱ ᱵᱮᱲᱟ ᱨᱮ ᱟᱭᱳ ᱵᱟᱵᱟ ᱫᱚ ᱞᱟᱦᱟ ᱟᱠᱟᱱ ᱵᱚᱭᱚᱥ ᱟᱨ ᱞᱟᱸᱜᱟ ᱦᱚᱲᱢᱚ ᱥᱟᱶᱨᱮ ᱱᱚᱣᱟ ᱜᱮᱠᱤᱱ ᱩᱭᱦᱟᱹᱨᱟ, ᱯᱟᱞᱮ ᱱᱚᱣᱟ ᱦᱚᱨ, ᱯᱟᱞᱮ ᱦᱟᱱᱟ ᱫᱩᱣᱟᱹᱨ ᱛᱮ ᱵᱟᱹᱵᱩ ᱫᱚᱭ ᱥᱮᱴᱮᱨ ᱜᱚᱫᱚᱜ ᱠᱟᱱᱟ᱾ ᱟᱡ ᱮ ᱥᱮᱴᱮᱨ ᱞᱮᱱᱠᱷᱟᱱ ᱯᱟᱞᱮ ᱟᱞᱟᱝᱟᱜ ᱥᱟᱦᱮᱫ ᱦᱚᱸ ᱱᱟᱥᱮ ᱨᱟᱣᱟᱞ ᱧᱚᱜᱚᱜᱼᱟ᱾ ᱟᱡ ᱮ ᱦᱮᱡ ᱞᱮᱱᱠᱷᱟᱱ ᱟᱞᱟᱝᱟᱜ ᱛᱟᱲᱟᱢ ᱰᱟᱦᱟᱨ ᱦᱚᱸ ᱯᱟᱞᱮ ᱱᱟᱥᱮ ᱟᱞᱜᱟ ᱜᱚᱫᱚᱜᱼᱟ᱾ ᱱᱚᱣᱟ ᱚᱱᱚᱬᱦᱮ ᱨᱮᱭᱟᱜ ᱡᱟᱭᱟᱝᱜᱚᱥ ᱫᱚ ᱱᱚᱣᱟ ᱜᱮ ᱠᱟᱱᱟ᱾ ᱚᱱᱟ ᱥᱟᱶᱛᱮ ᱟᱨᱦᱚᱸᱧ ᱞᱟᱹᱭ ᱛᱚᱨᱟ ᱟᱵᱚᱱᱟ, ᱛᱮᱦᱮᱧ ᱫᱷᱟᱹᱵᱤᱡ ᱡᱟᱦᱟᱸ ᱜᱮ ᱵᱷᱤᱰᱤᱭᱳᱧ ᱩᱫᱩᱜ ᱟᱠᱟᱫ ᱵᱚᱱᱟ ᱤᱭᱩᱴᱤᱭᱩᱵᱽ ᱦᱚᱛᱮ ᱛᱮ, ᱚᱱᱟ ᱠᱚᱫᱚ ᱡᱚᱛᱚ ᱣᱤᱛᱟᱣᱩᱴ ᱮᱰᱤᱴᱤᱝ ᱛᱟᱦᱮᱸ ᱠᱟᱱᱟ᱾ ᱤᱠᱷᱟᱹᱱ ᱛᱮᱦᱮᱧ ᱱᱚᱣᱟ ᱚᱱᱚᱬᱦᱮ ᱫᱚ ᱮᱱᱤᱢᱮᱥᱚᱱ ᱦᱚᱛᱮ ᱛᱮ ᱩᱫᱩᱜ ᱥᱚᱫᱚᱨ ᱟᱠᱟᱱᱟ᱾ ᱱᱚᱣᱟ ᱚᱱᱚᱬᱦᱮ ᱨᱮᱭᱟᱜ ᱮᱱᱤᱢᱮᱥᱚᱱ ᱫᱚ ᱤᱧᱤᱡ ᱱᱤᱡᱮᱨ ᱵᱚᱭᱦᱟᱭᱤᱡ ᱦᱚᱯᱚᱱ ᱵᱮᱴᱟ ᱥᱩᱵᱷᱟᱥ ᱥᱚᱨᱮᱱᱮ ᱠᱚᱨᱟᱣ ᱟᱠᱟᱫᱼᱟ᱾ ᱵᱤᱱᱟᱹ ᱛᱟᱹᱞᱤᱢ ᱦᱟᱛᱟᱣ ᱠᱟᱛᱮ ᱨᱮᱦᱚᱸ ᱟᱹᱰᱤ ᱵᱷᱟᱹᱜᱤ ᱥᱟᱺᱦᱤᱡ ᱜᱮ ᱠᱚᱨᱟᱣ ᱡᱩᱛ ᱟᱠᱟᱫ ᱵᱚᱱᱟ᱾ ᱚᱱᱟ ᱠᱷᱟᱹᱛᱤᱨ ᱛᱮ ᱵᱮᱴᱟ ᱥᱩᱵᱷᱟᱥ ᱦᱚᱸ ᱟᱹᱰᱤ ᱟᱹᱰᱤᱧ ᱥᱟᱨᱦᱟᱣᱮ ᱠᱟᱱᱟ᱾ ᱢᱟ ᱛᱚᱵᱮ ᱱᱤᱛᱚᱜ ᱫᱚ ᱱᱚᱣᱟ ᱚᱱᱚᱬᱦᱮ ᱵᱚᱱ ᱟᱸᱡᱚᱢ ᱥᱟᱸᱜᱮᱭᱟ᱾ ᱪᱮᱫ ᱢᱮᱱᱟᱜᱼᱟ ᱚᱱᱠᱟ ᱫᱚ ᱟᱢ ᱴᱷᱮᱱ, ᱪᱮᱫᱟᱜ ᱱᱚᱝᱠᱟ ᱫᱚᱧ ᱫᱩᱞᱟᱹᱲ ᱢᱮᱭᱟ? ᱤᱧᱟᱜ ᱡᱤᱣᱤ ᱠᱷᱚᱱ ᱦᱚᱸ ᱵᱟᱹᱲᱛᱤᱧ ᱫᱩᱞᱟᱹᱲ ᱢᱮᱭᱟ᱾ ᱵᱚᱸᱜᱟ ᱵᱩᱨᱩ ᱠᱷᱚᱱ ᱦᱚᱸ ᱵᱟᱹᱲᱛᱤᱧ ᱯᱟᱹᱛᱭᱟᱹᱣᱟᱢᱟ᱾ ᱢᱮᱫ ᱡᱟᱹᱯᱤᱫ ᱠᱟᱛᱮ ᱟᱢᱟᱜ ᱠᱟᱛᱷᱟ ᱢᱟᱱᱟᱣ ᱥᱟᱱᱟᱧᱟ᱾ ᱪᱮᱫ ᱦᱚᱸ ᱵᱟᱝ ᱩᱭᱦᱟᱹᱨ ᱠᱟᱛᱮ ᱡᱚᱛᱚ ᱟᱸᱥ ᱛᱟᱢ ᱯᱩᱨᱚᱱ ᱥᱟᱱᱟᱧᱟ᱾ ᱟᱢ ᱞᱟᱹᱜᱤᱫ ᱜᱮ ᱤᱧᱟᱜ ᱡᱤᱣᱤᱧ ᱟᱞᱟᱭ ᱟᱠᱟᱫᱼᱟ᱾ ᱟᱢᱟᱜ ᱠᱩᱥᱤ ᱨᱮᱜᱮ ᱤᱧᱟᱜ ᱠᱩᱥᱤᱧ ᱡᱩᱲᱟᱹᱭ ᱟᱠᱟᱫᱼᱟ᱾ ᱛᱤᱱᱨᱮ ᱟᱢ ᱫᱚ ᱤᱧᱟᱜ ᱢᱮᱫ ᱨᱤᱱᱤᱡ ᱢᱟᱨᱥᱟᱞᱮᱢ ᱵᱮᱱᱟᱣ ᱮᱱᱟ, ᱛᱤᱥ ᱨᱮᱪᱚᱝ ᱟᱢ ᱫᱚ ᱤᱧᱟᱜ ᱢᱚᱪᱟ ᱨᱤᱱᱤᱡ ᱢᱩᱞᱩᱡ ᱮᱢ ᱥᱟᱡᱟᱣ ᱮᱱᱟ, ᱛᱤᱱᱨᱮ ᱟᱢ ᱫᱚ ᱤᱧᱟᱜ ᱚᱱᱛᱚᱨ ᱠᱚᱬ ᱨᱮᱢ ᱵᱟᱥᱟᱭᱮᱱᱟ, ᱛᱤᱥ ᱨᱮ ᱟᱢ ᱫᱚ ᱤᱧᱟᱜ ᱦᱚᱲᱢᱚ ᱨᱤᱱᱤᱡ ᱪᱩᱦᱩᱞᱮᱢ ᱯᱟᱞᱴᱟᱣ ᱮᱱᱟ᱾ ᱟᱢᱟᱜ ᱵᱩᱜᱤ ᱞᱟᱹᱜᱤᱫ ᱚᱛ ᱥᱮᱨᱢᱟ ᱡᱩᱲᱟᱹ ᱥᱟᱱᱟᱧᱟ, ᱟᱢᱟᱜ ᱞᱟᱡ ᱯᱮᱨᱮᱡ ᱞᱟᱹᱜᱤᱫ ᱥᱤᱧ ᱧᱤᱫᱟᱹ ᱢᱤᱫ ᱥᱟᱱᱟᱧᱟ, ᱟᱢᱟᱜ ᱢᱮᱫ ᱨᱮ ᱢᱮᱫ ᱫᱟᱜ ᱤᱧᱟᱜ ᱡᱤᱣᱤ ᱞᱚ ᱛᱚᱨᱚᱡᱟ, ᱟᱢᱟᱜ ᱱᱟᱥᱮᱱᱟᱜ ᱦᱟᱹᱥᱩ ᱧᱮᱞᱛᱮ ᱤᱧ ᱜᱮ ᱨᱟᱨᱟᱜ ᱥᱟᱱᱟᱧᱟ᱾ ᱱᱤᱛᱮᱢ ᱦᱟᱨᱟᱭᱮᱱᱟ ᱫᱩᱞᱟᱹᱲ, ᱟᱢᱮᱢ ᱪᱟᱪᱚ ᱠᱮᱴᱮᱡ ᱮᱱᱟ, ᱵᱩᱫᱷᱤ ᱫᱤᱥᱟᱹᱢ ᱦᱟᱨᱟ ᱦᱟᱱᱟ, ᱛᱟᱲᱟᱢ ᱦᱚᱨᱮᱢ ᱛᱚᱞᱟᱥᱟᱱᱟ᱾ ᱤᱠᱷᱟᱹᱱ ᱛᱮᱦᱮᱧ ᱵᱟᱰᱟᱭ ᱥᱟᱱᱟᱧ ᱠᱟᱱᱟ, ᱤᱧ ᱠᱷᱚᱱᱮᱢ ᱥᱟᱺᱜᱤᱧ ᱟᱠᱟᱱᱟ, ᱠᱩᱞᱤ ᱡᱤᱜᱟᱹᱥ ᱥᱟᱱᱟᱧ ᱠᱟᱱᱟ᱾ ᱵᱟᱢ ᱮᱴᱠᱮᱴᱚᱬᱮᱜ ᱠᱟᱱᱟ ᱛᱚ ᱫᱩᱞᱟᱹᱲ, ᱤᱧᱟᱜ ᱱᱚᱝᱠᱟᱱ ᱵᱮᱵᱷᱟᱨ ᱧᱮᱞᱛᱮ? ᱵᱟᱢ ᱟᱹᱲᱤᱥᱚᱜ ᱠᱟᱱᱟ ᱛᱚ ᱫᱩᱞᱟᱹᱲ, ᱤᱧᱟᱜ ᱱᱚᱝᱠᱟᱱ ᱨᱚᱲ ᱞᱟᱸᱫᱽ ᱟᱸᱡᱚᱢ ᱛᱮ? ᱟᱢ ᱵᱟᱢ ᱢᱚᱠᱚᱧ ᱢᱚᱱᱮᱜ ᱠᱟᱱᱟ ᱛᱚ ᱫᱩᱞᱟᱹᱲ, ᱤᱧᱟᱜ ᱱᱚᱝᱠᱟᱱ ᱠᱷᱚᱡᱽ ᱛᱚᱞᱟᱥ ᱧᱮᱞᱛᱮ? ᱟᱞᱚᱢ ᱟᱹᱲᱤᱥᱚᱜᱼᱟ ᱛᱤᱥ ᱦᱚᱸ, ᱟᱞᱚᱢ ᱢᱚᱠᱚᱧ ᱢᱚᱱᱮᱜᱼᱟ ᱛᱤᱥ ᱦᱚᱸ᱾ ᱟᱢ ᱴᱷᱮᱱ ᱠᱷᱚᱱᱟᱜ ᱫᱚ ᱛᱤᱥ ᱦᱚᱸ ᱪᱮᱫ ᱦᱚᱸ ᱵᱟᱝᱜᱤᱧ ᱠᱷᱚᱡᱽ ᱠᱟᱱ᱾ ᱟᱢ ᱠᱷᱚᱱ ᱡᱟᱦᱟᱱᱟᱜ ᱧᱟᱢ ᱨᱮᱱᱟᱜ ᱟᱸᱥ ᱦᱚᱸ ᱢᱚᱴᱷᱮ ᱵᱟᱹᱧ ᱫᱚᱦᱚᱭ ᱠᱟᱱ᱾ ᱤᱠᱷᱟᱹᱱ ᱟᱢᱟᱜ ᱠᱩᱥᱤᱧ ᱠᱷᱚᱡᱚᱜ ᱠᱟᱱ, ᱟᱢᱟᱜ ᱢᱚᱪᱟ ᱨᱮ ᱢᱩᱞᱩᱡ ᱤᱧ ᱟᱸᱥᱚᱜ ᱠᱟᱱ, ᱟᱢᱟᱜ ᱞᱟᱡ ᱵᱤ ᱠᱚᱜ, ᱟᱢᱟᱜ ᱦᱚᱲᱢᱚ ᱡᱤᱭᱟᱹᱲ ᱠᱚᱜ, ᱤᱧ ᱱᱚᱣᱟ ᱜᱤᱧ ᱟᱸᱥᱚᱜ ᱠᱟᱱ᱾ ᱟᱢᱟᱜ ᱢᱚᱦᱚᱨ ᱢᱤᱫ ᱰᱚᱸᱰᱮᱠ ᱤᱧ ᱠᱷᱚᱱ ᱥᱟᱦᱟ ᱜᱚᱫᱚᱜ ᱠᱷᱟᱱ, ᱤᱧᱟᱜ ᱡᱤᱣᱤ ᱦᱚᱸ ᱟᱢ ᱥᱟᱶ ᱨᱮᱢ ᱤᱫᱤ ᱛᱟᱨᱟᱭᱮᱫ ᱞᱮᱠᱟᱧ ᱵᱩᱡᱽ ᱠᱟᱱ᱾ ᱤᱧᱟᱜ ᱠᱩᱥᱤ, ᱤᱧᱟᱜ ᱨᱟᱹᱥᱠᱟᱹ ᱟᱢ ᱥᱟᱶ ᱜᱮ ᱡᱚᱴᱟᱣ ᱟᱠᱟᱱ᱾ ᱤᱧᱟᱜ ᱡᱤᱣᱤ, ᱤᱧᱟᱜ ᱥᱟᱦᱮᱫ ᱟᱢ ᱴᱷᱮᱱ ᱜᱮ ᱟᱴᱠᱟᱣ ᱟᱠᱟᱱ᱾ ᱚᱱᱟᱛᱮ ᱤᱠᱟᱹ ᱠᱟᱹᱧ ᱢᱮ ᱫᱩᱞᱟᱹᱲ, ᱪᱤᱠᱟᱹᱧ ᱟᱠᱚᱴ ᱠᱮ ᱤᱧᱟᱜ ᱟᱹᱞᱟᱹᱲ᱾ ᱟᱢ ᱠᱷᱚᱱ ᱪᱮᱫ ᱦᱚᱸ ᱵᱟᱹᱧ ᱟᱥᱚᱜᱼᱟ, ᱱᱚᱣᱟᱧ ᱢᱮᱱ ᱜᱚᱫ ᱨᱮᱦᱚᱸ᱾ ᱞᱮᱞᱦᱟ ᱢᱚᱱᱮ ᱡᱟᱦᱟᱸ ᱛᱤᱱᱟᱹᱜ ᱜᱤᱧ ᱵᱩᱡᱷᱟᱹᱣ ᱜᱚᱫ ᱟᱭ ᱨᱮᱦᱚᱸ, ᱟᱨᱦᱚᱸᱧ ᱟᱥᱚᱜ ᱠᱟᱱ ᱜᱮ ᱫᱩᱞᱟᱹᱲ, ᱟᱨᱦᱚᱸᱧ ᱠᱷᱚᱡᱚᱜ ᱠᱟᱱ ᱜᱮ᱾ ᱵᱟᱰᱟᱭ ᱠᱟᱛᱷᱟ ᱜᱮ ᱫᱩᱞᱟᱹᱲ, ᱢᱟᱹᱱᱢᱤ ᱡᱤᱭᱚᱱ ᱱᱚᱣᱟ ᱫᱷᱟᱹᱨᱛᱤ ᱨᱮ, ᱦᱚᱭ ᱡᱤᱣᱤ ᱦᱟᱥᱟ ᱦᱚᱲᱢᱚ, ᱢᱤᱫ ᱫᱤᱱ ᱵᱟᱹᱨᱥᱤᱧ ᱟᱹᱨᱥᱤ ᱞᱮᱠᱟ, ᱱᱤᱛ ᱢᱮᱱᱟᱜ ᱫᱷᱤᱱᱟᱹᱝ ᱵᱟᱹᱱᱩᱜ ᱟᱱ ᱞᱮᱠᱟ᱾ ᱚᱱᱟᱛᱮ ᱟᱢ ᱠᱷᱚᱱ ᱱᱤᱱᱟᱹᱝ ᱜᱤᱧ ᱟᱥᱚᱜ ᱠᱟᱱᱟ, ᱟᱢ ᱥᱟᱢᱟᱝ ᱨᱮ ᱟᱨᱦᱚᱸ ᱱᱤᱨᱢᱟᱹᱭᱤᱧ ᱥᱟᱡᱚᱜ ᱠᱟᱱᱟ᱾ ᱛᱤᱱ ᱵᱷᱳᱨ ᱱᱚᱣᱟ ᱫᱷᱟᱹᱨᱛᱤ ᱨᱮ ᱤᱧ ᱡᱤᱣᱤᱡ ᱢᱤᱱᱟᱹᱧᱟ, ᱩᱱ ᱵᱷᱳᱨ ᱟᱢ ᱡᱟᱦᱟᱸ ᱛᱤᱱᱟᱹᱝ ᱢᱟᱨᱟᱝ ᱠᱟᱹᱢᱤ ᱨᱮᱢ ᱵᱷᱤᱲ ᱠᱚᱜ ᱨᱮᱦᱚᱸ, ᱤᱧ ᱞᱟᱹᱜᱤᱫ ᱱᱟᱥᱮᱱᱟᱜ ᱚᱠᱛᱚ ᱫᱚ ᱚᱰᱚᱠ ᱢᱮᱥᱮ, ᱤᱧ ᱥᱟᱞᱟᱜ ᱱᱟᱥᱮᱱᱟᱜ ᱥᱟᱹᱜᱟᱹᱭ ᱫᱚ ᱡᱚᱲᱟᱣ ᱢᱮᱥᱮ, ᱡᱤᱣᱤ ᱫᱚ ᱦᱚᱨ ᱫᱚ ᱢᱟᱥᱮ ᱟᱞᱜᱟᱭᱟᱹᱧ ᱢᱮ ᱱᱟᱥᱮ, ᱡᱚᱥ ᱴᱷᱟᱶ ᱨᱮᱫᱚ ᱫᱮᱥᱮ ᱥᱩᱛᱩᱜ ᱥᱮᱴᱮᱨ ᱠᱟᱹᱧ ᱢᱮ, ᱡᱚᱥ ᱴᱷᱟᱶ ᱨᱮᱫᱚ ᱫᱮᱥᱮ ᱥᱩᱛᱩᱜ ᱥᱮᱴᱮᱨ ᱠᱟᱹᱧ ᱢᱮ᱾